ᱢᱤᱥᱚᱞᱤᱭᱟ, ᱢᱤᱥᱚᱞᱤᱭᱟ᱾ ᱵᱤᱡᱮᱯᱤ ᱥᱚᱨᱠᱟᱨ go back, go back, go back. ᱱᱚᱣᱟ ᱡᱟᱭᱜᱟ ᱫᱚ ᱚᱠᱚᱭᱟᱜ? ᱟᱵᱚᱣᱟᱜ, ᱟᱵᱚᱣᱟᱜ᱾ ᱥᱟᱱᱛᱟᱲ ᱠᱚ ᱦᱟᱥᱟ ᱟᱹᱠᱷᱨᱤᱧ ᱵᱟᱹᱜᱤᱭᱟᱵᱚᱱ᱾ ᱵᱟᱹᱜᱤᱭᱟᱵᱚᱱ, ᱵᱟᱹᱜᱤᱭᱟᱵᱚᱱ᱾ ᱥᱟᱱᱛᱟᱲ ᱠᱚ ᱦᱟᱥᱟ ᱟᱹᱠᱷᱨᱤᱧ ᱵᱟᱹᱜᱤᱭᱟᱵᱚᱱ᱾ ᱵᱟᱹᱜᱤᱭᱟᱵᱚᱱ, ᱵᱟᱹᱜᱤ ᱟᱥᱟᱢ ᱨᱮᱱ ᱦᱚᱲ ᱦᱚᱯᱚᱱᱟᱜ ᱨᱟᱸᱜᱟᱣᱱᱟ ᱡᱚᱢᱮᱞᱟᱭ ᱫᱚ ᱞᱮᱛᱟᱲ ᱠᱟᱱᱟ᱾ ᱦᱚᱲ ᱦᱚᱯᱚᱱ ᱵᱷᱟᱨᱚᱛ ᱫᱤᱥᱚᱢ ᱨᱮᱱ ᱟᱹᱫᱤᱢ ᱡᱟᱹᱛᱤ ᱦᱩᱭ ᱠᱟᱛᱮ ᱦᱚᱸ ᱱᱤᱛ ᱦᱚᱸ ᱟᱥᱟᱢ ᱥᱟᱱᱛᱟᱞ ᱠᱚ ᱮᱥᱴᱤ ᱞᱤᱥᱴ ᱨᱮ ᱟᱹᱣᱨᱤ ᱠᱚ ᱥᱮᱞᱮᱫᱚᱜᱼᱟ᱾ ᱵᱤᱪᱠᱚᱢ ᱟᱥᱟᱢ ᱥᱚᱨᱠᱟᱨ ᱫᱚ ᱪᱟ ᱡᱚᱱᱚᱡᱟᱹᱛᱤ ᱢᱮᱱᱫᱚ ᱴᱤ ᱴᱨᱟᱭᱤᱵᱽ ᱞᱮᱠᱟᱛᱮᱭ ᱪᱷᱟᱹᱴᱭᱟᱹᱨ ᱠᱮᱫ ᱠᱚᱣᱟ, ᱡᱟᱦᱟᱸ ᱞᱤᱥᱴ ᱨᱮᱫᱚ ᱵᱮᱞᱟᱦᱟᱱᱛᱤ ᱜᱟᱛᱟᱠ ᱨᱮᱱ ᱠᱟᱢᱟᱨ, ᱠᱩᱝᱠᱟᱹᱞ, ᱰᱚᱢ, ᱦᱟᱺᱰᱤ, ᱢᱚᱭᱨᱟ ᱮᱢᱟᱱ ᱪᱟ ᱡᱚᱱᱚᱡᱟᱹᱛᱤ ᱠᱚ ᱥᱮᱞᱮᱫ ᱢᱮᱱᱟᱜ ᱠᱚᱣᱟ᱾ ᱱᱤᱭᱟᱹ ᱢᱟᱲᱟᱝ ᱜᱚᱸᱥᱟᱭᱜᱟᱸᱣ ᱡᱮᱞᱟ ᱨᱮ ᱨᱟᱸᱜᱟᱣᱱᱟ ᱡᱚᱢᱮᱞᱟᱭ ᱥᱟᱯᱲᱟᱣ ᱞᱮᱱᱟ᱾ ᱛᱮᱦᱮᱧ ᱫᱚ ᱠᱳᱠᱲᱟᱡᱷᱟᱲ ᱡᱮᱞᱟ ᱨᱮᱭᱟᱜ ᱠᱟᱨᱤᱜᱟᱸᱣ ᱯᱷᱩᱴᱵᱚᱞ ᱰᱟᱹᱦᱤ ᱨᱮ ᱫᱚᱢᱮᱞ ᱫᱚᱢᱮᱞ ᱦᱚᱲ ᱦᱚᱯᱚᱱ ᱥᱮᱴᱮᱨ ᱠᱟᱛᱮ ᱥᱚᱨᱠᱟᱨ ᱵᱤᱨᱩᱫᱷ ᱛᱮ ᱟᱹᱲᱤᱥ ᱵᱮᱡᱟᱨ ᱠᱚ ᱥᱚᱫᱚᱨ ᱟᱠᱟᱫᱟ᱾ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱠᱳᱠᱲᱟᱡᱷᱟᱲ ᱡᱮᱞᱟ ᱠᱩᱢᱩᱴ ᱟᱨ ᱥᱟᱱᱛᱟᱞᱤ ᱢᱚᱦᱤᱞᱟ ᱥᱚᱢᱤᱛᱤᱭᱟᱜ ᱜᱚᱲᱚ ᱛᱮ ᱥᱚᱨᱠᱟᱨ ᱵᱤᱨᱩᱫᱷ ᱛᱮ ᱠᱟᱞᱪᱟᱨᱟᱞ ᱨᱮᱞᱤ ᱥᱟᱯᱲᱟᱣ ᱛᱟᱞᱟ ᱛᱮᱠᱚ ᱯᱨᱚᱛᱤᱵᱟᱫ ᱟᱠᱟᱫᱟ᱾ ᱵᱟᱝ ᱨᱮᱦᱚᱸ 10,000 ᱦᱚᱲ ᱵᱤᱴᱤᱥᱤ ᱨᱮᱭᱟᱜ ᱦᱮᱰ ᱠᱳᱣᱟᱴᱟᱨ ᱠᱚ ᱫᱟᱞ ᱫᱟᱞᱟᱣ ᱠᱮᱫᱟ᱾ ᱪᱚᱞᱚ ᱮᱱᱠᱷᱟᱱ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱨᱮᱱ ᱥᱩᱛᱨᱮᱛ ᱢᱟᱱᱚᱛᱟᱱ ᱨᱤᱢᱟᱱ ᱥᱚᱨᱮᱱ ᱪᱮᱫ ᱮ ᱢᱮᱱ ᱟᱠᱟᱫᱟ, ᱟᱸᱡᱚᱢ ᱞᱮᱜᱮ ᱵᱚᱱ᱾ ᱥᱤᱵᱞᱟᱞ ᱴᱩᱰᱩᱣᱟᱜ ᱨᱤᱯᱳᱨᱴ᱾ ধারাবাহিকভাবে গোটা আসাম ᱨᱮ ᱜᱚᱱᱚ ᱟᱱᱫᱳᱞᱚᱱ ᱮᱦᱚᱵ ᱠᱟᱱᱟ᱾ ᱟᱨ 15 ᱢᱟᱨᱪ ᱨᱮ ᱟᱥᱟᱢ ᱥᱚᱨᱠᱟᱨ ᱚᱠᱟᱴᱟᱜ ᱦᱚᱴ ᱠᱚᱨᱮ ᱥᱤᱫᱽᱫᱷᱟᱱᱛᱚᱭ ᱦᱟᱛᱟᱣ ᱠᱮᱫ ᱡᱮ ᱪᱟᱞᱟᱣ ᱯᱟᱨᱚᱢᱮᱱ ᱫᱤᱱ ᱠᱚᱨᱮ ᱠᱷᱚᱱ ᱟᱥᱟᱢ ᱥᱚᱨᱠᱟᱨ ᱫᱚ ᱥᱟᱱᱛᱟᱞ ᱠᱚ ᱪᱟ ᱡᱚᱱᱚᱜᱳᱥᱴᱷᱤ ᱨᱮ ᱱᱟᱢᱟᱠᱚᱨᱚᱱ ᱠᱟᱜ ᱠᱚᱣᱟ᱾ ᱟᱨ ᱪᱟ ᱡᱚᱱᱚᱜᱳᱥᱴᱷᱤ ᱨᱮ ᱱᱟᱢᱟᱠᱚᱨᱚᱱ ᱠᱟᱛᱮ ᱛᱮᱦᱮᱧ ᱟᱵᱚ ᱟᱥᱟᱢ ᱨᱮᱱ ᱥᱟᱱᱛᱟᱞ ᱠᱚᱣᱟᱜ ᱚᱠᱟᱴᱟᱜ ᱦᱚᱠ ᱟᱹᱭᱫᱟᱹᱨᱤ ᱠᱟᱱ, ᱱᱚᱣᱟ ᱡᱚᱛᱚ ᱦᱚᱠ ᱟᱹᱭᱫᱟᱹᱨᱤ ᱪᱟᱵᱟ ᱠᱮᱫ ᱛᱟᱠᱚᱣᱟ᱾ ᱟᱨᱦᱚᱸ ᱫᱟᱨᱟᱭ ᱫᱤᱱ ᱨᱮ ᱥᱟᱱᱛᱟᱞ ᱠᱚ ᱟᱨᱦᱚᱸ ᱪᱟ ᱡᱚᱱᱚᱜᱳᱥᱴᱷᱤ ᱚᱱᱛᱚᱨᱵᱷᱩᱠᱛᱚ ᱠᱚ ᱨᱮᱭᱟᱜ ᱚᱠᱟᱴᱟᱜ ᱯᱚᱨᱤᱠᱚᱞᱯᱚᱱᱟ ᱛᱮᱦᱮᱧ ᱢᱟᱨᱪ ᱪᱟᱸᱫᱳ ᱨᱮᱭᱟᱜ 15 ᱛᱟᱹᱨᱤᱠᱷ ᱟᱥᱟᱢ ᱥᱚᱨᱠᱟᱨᱮ ᱦᱟᱛᱟᱣ ᱠᱮᱫ, ᱱᱚᱣᱟ ᱥᱤᱫᱽᱫᱷᱟᱱᱛᱚ ᱵᱤᱨᱩᱫᱽ ᱨᱮ, ᱠᱟᱨᱚᱱ ᱟᱥᱟᱢ ᱥᱚᱨᱠᱟᱨ ᱚᱠᱟᱴᱟᱜ ᱥᱤᱫᱽᱫᱷᱟᱱᱛᱚᱭ ᱦᱟᱛᱟᱣ ᱠᱮᱫ ᱟᱨ ᱥᱟᱱᱟᱢ ᱥᱟᱱᱛᱟᱞ ᱡᱟᱹᱛ ᱠᱚ ᱢᱤᱫᱴᱮᱱ ᱵᱩᱱᱤᱭᱟᱫᱤ ᱨᱮ ᱢᱤᱫᱴᱮᱱ ᱫᱤᱠᱩ ᱛᱤᱨᱮ ᱵᱚᱱᱫᱷᱚᱠ ᱠᱚᱭ ᱜᱚᱴᱟ ᱠᱮᱫ, ᱱᱚᱣᱟ ᱯᱨᱚᱛᱤᱵᱟᱫ ᱠᱷᱟᱹᱛᱤᱨ ᱛᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱱᱚᱣᱟ ᱫᱷᱟᱨᱟᱵᱟᱦᱤᱠ ᱵᱷᱟᱵᱮ ᱜᱚᱴᱟ ᱟᱥᱟᱢ ᱨᱮ ᱢᱤᱫᱴᱮᱱ ᱟᱱᱫᱳᱞᱚᱱᱮ ᱥᱨᱤᱥᱴᱤ ᱠᱟᱫᱟ᱾ ᱱᱚᱣᱟ ᱟᱱᱫᱳᱞᱚᱱ ᱥᱟᱶᱛᱮ ᱟᱥᱟᱢ ᱥᱚᱨᱠᱟᱨ ᱴᱷᱮᱱ ᱱᱚᱣᱟ ᱥᱟᱹᱵᱤᱛ ᱥᱟᱱᱟᱭᱮᱫᱮ ᱠᱟᱱᱟ ᱡᱮ ᱚᱠᱚᱭ ᱥᱟᱱᱛᱟᱞ ᱠᱚ ᱪᱟ ᱡᱚᱱᱚᱜᱳᱥᱴᱷᱤ ᱢᱮᱛᱟᱜ ᱠᱚ, ᱩᱱᱠᱩ ᱪᱟ ᱡᱚᱱᱚᱜᱳᱥᱴᱷᱤ ᱟᱠᱚᱣᱟᱜ ᱠᱚᱞᱟ ᱠᱨᱤᱥᱴᱤ ᱞᱟᱭ ᱞᱟᱠᱪᱟᱨ ᱟᱹᱨᱤᱪᱟᱹᱞᱤ ᱟᱱᱛᱮ ᱡᱟᱱᱟᱢ ᱦᱤᱞᱳᱜ ᱠᱷᱚᱱ ᱮᱦᱚᱵ ᱠᱟᱛᱮ ᱜᱩᱡᱩᱜ ᱫᱷᱟᱹᱵᱤᱡ ᱛᱮ ᱚᱠᱟᱴᱟᱜ ᱥᱟᱯᱟᱵ ᱠᱟᱱ ᱛᱟᱠᱚ, ᱚᱠᱟᱴᱟᱜ ᱥᱟᱯᱟᱵ ᱥᱮᱫ ᱞᱮᱠᱟᱛᱮ ᱥᱟᱱᱛᱟᱞ ᱡᱟᱹᱛ ᱟᱠᱚᱣᱟᱜ ᱯᱚᱨᱤᱪᱚᱭ ᱠᱚ ᱩᱫᱩᱜ ᱮᱫ ᱠᱟᱱ ᱟᱨ ᱥᱟᱱᱛᱟᱞ ᱦᱤᱥᱟᱹᱵ ᱛᱮ ᱚᱠᱟᱴᱟᱜ ᱡᱤᱣᱮᱫᱚᱜ ᱨᱮᱭᱟᱜ ᱦᱚᱠ ᱟᱹᱭᱫᱟᱹᱨᱤ ᱢᱮᱱᱟᱜ ᱛᱟᱠᱚ, ᱚᱱᱟ ᱛᱮᱦᱮᱧ ᱟᱥᱟᱢ ᱥᱚᱨᱠᱟᱨ ᱨᱮ ᱩᱫᱩᱜ ᱥᱟᱱᱟᱣ ᱟᱠᱟᱫ ᱞᱮᱭᱟ᱾ ᱟᱨ ᱚᱱᱟ ᱥᱮᱫ ᱞᱮᱠᱟᱛᱮ ᱛᱮᱦᱮᱧ ᱮᱠᱮᱱ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱫᱚ ᱵᱟᱝ, ᱡᱚᱛᱚ ᱱᱚᱣᱟ ᱠᱳᱠᱲᱟᱡᱷᱟᱲ ᱥᱟᱵ ᱰᱤᱵᱷᱤᱥᱚᱱ ᱨᱮᱱ ᱡᱚᱛᱚ ᱥᱟᱱᱛᱟᱞ ᱡᱟᱹᱛ ᱠᱚ ᱩᱰᱩᱠ ᱦᱮᱡ ᱠᱟᱱᱟ᱾ ᱟᱨ ᱟᱥᱟᱢ ᱥᱚᱨᱠᱟᱨ ᱢᱮᱛᱟᱭ ᱢᱮᱢᱮᱱ ᱥᱟᱱᱟᱭᱮᱫ ᱞᱮᱭᱟ ᱡᱮ ᱟᱥᱟᱢ ᱨᱮ ᱚᱠᱚᱭ 70 ᱵᱚᱪᱷᱚᱨ ᱥᱤᱵᱟᱹᱲ ᱠᱮᱫ ᱠᱚ, ᱥᱟᱱᱛᱟᱣ ᱠᱮᱫ ᱠᱚ, ᱩᱱᱠᱩ ᱥᱟᱱᱛᱟᱞ ᱡᱟᱹᱛ ᱠᱚ ᱩᱰᱩᱠ ᱦᱮᱡ ᱠᱟᱱᱟ, ᱡᱮᱢᱚᱱ ᱫᱟᱨᱟᱭ ᱠᱟᱱ ᱫᱤᱱ ᱨᱮ ᱥᱟᱱᱛᱟᱞ ᱠᱚᱫᱚ ᱥᱟᱱᱛᱟᱞ ᱦᱤᱥᱟᱹᱵ ᱛᱮ ᱡᱤᱣᱮᱫᱚᱜ ᱨᱮᱭᱟᱜ ᱚᱫᱷᱤᱠᱟᱨ ᱠᱚ ᱧᱟᱢ᱾ ᱠᱟᱨᱚᱱ ᱥᱟᱱᱛᱟᱞ ᱡᱟᱹᱛ ᱫᱚ ᱮᱠᱮᱱ ᱥᱩᱵᱤᱫᱷᱟ ᱫᱚ ᱵᱟᱝ ᱡᱟᱹᱨᱩᱲ ᱠᱚ ᱠᱟᱱᱟ᱾ ᱪᱟ ᱡᱚᱱᱚᱜᱳᱥᱴᱤ ᱨᱮᱭᱟᱜ ᱧᱩᱛᱩᱢ ᱨᱮᱭᱟᱜ ᱮᱠᱮᱱ ᱦᱟᱱᱛᱮ ᱧᱚᱜ ᱫᱩᱲᱩᱵᱚᱜ ᱛᱟᱵᱚᱱ ᱯᱮᱥᱮ᱾ ᱥᱮᱞᱯᱷ ᱦᱮᱞᱯ ᱨᱮᱭᱟᱜ ᱯᱚᱭᱥᱟ ᱥᱮ ᱥᱤᱞᱟᱹᱭ ᱢᱮᱥᱤᱱ ᱥᱮ ᱢᱚᱥᱟᱨᱤ, ᱱᱚᱣᱟ ᱮᱠᱮᱱ ᱧᱟᱢ ᱞᱟᱹᱜᱤᱫ ᱫᱚ ᱵᱟᱝ᱾ ᱥᱟᱱᱛᱟᱞ ᱠᱚ ᱡᱮᱢᱚᱱ ᱯᱚᱵᱤᱛᱨᱚ ᱥᱚᱝᱵᱤᱫᱷᱟᱱ ᱨᱮᱭᱟᱜ ᱮᱥᱴᱤ ᱨᱮᱭᱟᱜ ᱚᱫᱷᱤᱠᱟᱨ, ᱡᱚᱱᱡᱟᱛᱤᱠᱚᱨᱚᱱ ᱨᱮᱭᱟᱜ ᱚᱫᱷᱤᱠᱟᱨ, ᱵᱷᱟᱥᱟ ᱨᱮᱭᱟᱜ ᱚᱫᱷᱤᱠᱟᱨ, ᱦᱟᱥᱟ ᱨᱮᱭᱟᱜ ᱚᱫᱷᱤᱠᱟᱨ ᱡᱮᱢᱚᱱ ᱠᱚ ᱧᱟᱢ, ᱱᱚᱣᱟ ᱨᱮᱭᱟᱜ ᱥᱚᱝᱜᱨᱟᱢ ᱠᱟᱱᱟ᱾ ᱟᱨ ᱟᱥᱟᱢ ᱥᱚᱨᱠᱟᱨᱮ ᱠᱩᱨᱩᱢᱩᱴᱩᱭᱮᱫ ᱠᱟᱱᱟ ᱡᱮᱢᱚᱱ ᱡᱮᱦᱮᱛᱩ ᱥᱟᱱᱛᱟᱞ ᱠᱚᱣᱟᱜ ᱦᱚᱠ ᱟᱹᱭᱫᱟᱹᱨᱤ ᱯᱚᱵᱤᱛᱨᱚ ᱥᱚᱝᱵᱤᱫᱷᱟᱱ ᱨᱮ ᱚᱞ ᱢᱮᱱᱟᱜᱼᱟ, ᱚᱱᱟ ᱠᱷᱚᱱ ᱪᱮᱫ ᱞᱮᱠᱟᱛᱮ ᱱᱩᱠᱩᱣᱟᱜ ᱚᱫᱷᱤᱠᱟᱨ ᱠᱷᱚᱱ ᱵᱚᱧᱪᱤᱛ ᱠᱚᱣᱟ, ᱱᱚᱣᱟ ᱠᱷᱟᱹᱛᱤᱨ ᱛᱮᱜᱮ ᱟᱥᱟᱢ ᱥᱚᱨᱠᱟᱨ ᱥᱟᱱᱛᱟᱞ ᱠᱚᱫᱚ ᱪᱟ ᱡᱚᱱᱚᱜᱳᱥᱴᱤ ᱱᱟᱢᱟᱠᱚᱨᱚᱱ ᱠᱟᱛᱮ ᱱᱚᱣᱟ ᱨᱮᱭᱟᱜ ᱟᱱᱫᱳᱞᱚᱱ, ᱚᱠᱟᱴᱟᱜ ᱡᱚᱱᱚᱡᱟᱛᱤᱠᱚᱨᱚᱱ ᱨᱮᱭᱟᱜ ᱟᱱᱫᱳᱞᱚᱱ, ᱱᱚᱣᱟ ᱡᱚᱱᱚᱡᱟᱛᱤᱠᱚᱨᱚᱱ ᱨᱮᱭᱟᱜ ᱟᱱᱫᱳᱞᱚᱱ ᱢᱩᱪᱟᱹᱫ ᱞᱟᱹᱜᱤᱫ, ᱱᱤᱠᱷᱮᱠ ᱞᱟᱹᱜᱤᱫ ᱥᱮ ᱢᱩᱪᱟᱹᱫ ᱛᱩᱠᱩᱢ ᱞᱟᱹᱜᱤᱫ ᱮ ᱜᱚᱴᱟᱭᱮᱫ ᱠᱟᱱᱟ᱾ ᱥᱟᱱᱛᱟᱞ ᱡᱟᱹᱛ ᱠᱚᱣᱟᱜ ᱟᱠᱚᱣᱟᱜ ᱜᱚ ᱯᱟᱹᱨᱥᱤ ᱛᱮ ᱥᱮ ᱜᱚ ᱟᱲᱟᱝ ᱛᱮ ᱯᱟᱲᱦᱟᱜ ᱞᱟᱹᱜᱤᱫ ᱚᱠᱟᱴᱟᱜ ᱥᱩᱡᱳᱜᱽ ᱥᱩᱵᱤᱫᱷᱟ ᱮᱢᱚᱜ ᱡᱟᱹᱨᱩᱲ ᱛᱟᱦᱮᱸ ᱠᱟᱱ, ᱚᱱᱟ ᱥᱩᱡᱳᱜᱽ ᱥᱩᱵᱤᱫᱷᱟ ᱛᱮᱦᱮᱧ ᱫᱷᱟᱹᱵᱤᱡ ᱵᱟᱝ ᱦᱩᱭ ᱠᱟᱱᱟ᱾ ᱮᱠᱮᱱ ᱥᱟᱱᱛᱟᱞ ᱡᱟᱹᱛᱟᱜ ᱫᱚᱨᱚᱫ ᱢᱤᱫᱴᱮᱡ ᱢᱮᱱᱟᱜᱼᱟ, ᱢᱤᱫᱴᱮᱡ ᱥᱟᱱᱛᱟᱞ ᱡᱟᱹᱛᱟᱜ ᱟᱭᱳ ᱜᱚᱜᱚ ᱟᱲᱟᱝ ᱡᱤᱣᱮᱫ ᱫᱚᱦᱚᱭ, ᱚᱱᱟ ᱨᱮᱭᱟᱜ ᱫᱟᱭᱤᱠ ᱢᱮᱱᱟᱜ ᱠᱷᱟᱹᱛᱤᱨ ᱛᱮ ᱛᱮᱦᱮᱧ ᱟᱭᱢᱟ ᱥᱠᱩᱞ ᱨᱮ, ᱛᱮᱦᱮᱧ ᱵᱤᱴᱤᱥᱤ ᱨᱮᱵᱚᱱ ᱧᱮᱞ ᱞᱮᱠᱷᱟᱱ 332 ᱴᱤ ᱥᱠᱩᱞ ᱨᱮ ᱥᱟᱱᱛᱟᱞᱤ ᱜᱤᱫᱽᱨᱟᱹ ᱥᱟᱱᱛᱟᱞᱤ ᱥᱟᱵᱡᱮᱠᱴ ᱠᱚ ᱯᱟᱲᱦᱟᱜ ᱠᱟᱱᱟ᱾ ᱚᱱᱟ ᱛᱟᱞᱟᱨᱮ ᱟᱥᱟᱢ ᱥᱚᱨᱠᱟᱨ ᱢᱤᱫᱴᱮᱡ ᱠᱷᱚᱲᱡᱚᱱᱛᱨᱚᱭ ᱪᱟᱞᱟᱣ ᱠᱟᱫᱟ ᱡᱮ ᱥᱟᱱᱛᱟᱞ ᱡᱟᱹᱛᱟᱜ ᱚᱠᱟᱴᱟᱜ ᱜᱚ ᱯᱟᱹᱨᱥᱤ ᱠᱟᱱ, ᱜᱚ ᱟᱲᱟᱝ ᱠᱟᱱ, ᱱᱚᱣᱟ ᱢᱤᱫᱴᱮᱱ ᱪᱟᱵᱟᱭ ᱞᱟᱹᱜᱤᱫ ᱟᱨ ᱚᱠᱚᱭ ᱡᱟᱹᱛᱟᱜ ᱵᱷᱟᱥᱟ ᱪᱟᱵᱟᱜ ᱛᱟᱭᱟ ᱟᱨ ᱦᱟᱥᱟ ᱪᱟᱵᱟᱜ ᱛᱟᱭᱟ, ᱚᱱᱟ ᱵᱷᱟᱥᱟ ᱟᱨ ᱦᱟᱥᱟ ᱪᱟᱵᱟ ᱞᱮᱱᱠᱷᱟᱱ ᱩᱱᱤ ᱡᱟᱹᱛ ᱢᱚᱦᱚᱨ ᱢᱮᱴᱟᱣ ᱞᱟᱹᱜᱤᱫ ᱥᱚᱢᱚᱭ ᱵᱟᱝ ᱡᱟᱹᱨᱩᱲᱟ᱾ ᱥᱚᱨᱠᱟᱨᱟᱜ ᱢᱤᱫᱴᱮᱱ ᱱᱚᱣᱟ ᱯᱚᱨᱤᱠᱚᱞᱯᱚᱱᱟ ᱠᱟᱱᱟ, ᱯᱚᱨᱤᱯᱚᱱᱛᱷᱤ ᱠᱟᱱᱟ, ᱡᱮᱢᱚᱱ ᱥᱟᱱᱛᱟᱞ ᱡᱟᱹᱛ ᱠᱚ ᱢᱚᱦᱚᱨ ᱢᱮᱴᱟᱣ ᱦᱚᱪᱚ ᱟᱨ ᱥᱟᱱᱛᱟᱞ ᱡᱟᱹᱛ ᱢᱚᱦᱚᱨ ᱢᱮᱴᱟᱣ ᱠᱟᱛᱮ ᱥᱚᱨᱠᱟᱨᱟᱜ ᱢᱤᱫᱴᱮᱱ ᱯᱚᱨᱤᱠᱚᱞᱯᱚᱱᱟ ᱦᱮᱡ ᱠᱟᱱᱟ, ᱚᱱᱟ ᱤᱭᱟᱹᱛᱮ ᱜᱚᱴᱟ ᱟᱥᱟᱢ ᱫᱤᱥᱚᱢ ᱨᱮᱱ ᱥᱟᱱᱛᱟᱞ ᱥᱚᱡᱟᱜ ᱦᱩᱭᱩᱜᱼᱟ, ᱵᱩᱡᱷᱟᱹᱣ ᱦᱩᱭᱩᱜᱼᱟ᱾ ᱠᱟᱛᱷᱟ ᱛᱮᱫᱚ ᱟᱥᱟᱢ ᱥᱚᱨᱠᱟᱨ ᱪᱮᱫ ᱮ ᱠᱩᱨᱩᱢᱩᱴᱩᱭᱮᱫ ᱠᱟᱱᱟ? ᱥᱟᱱᱛᱟᱞ ᱡᱟᱹᱛᱟᱜ ᱟᱭᱳ ᱟᱲᱟᱝ ᱥᱮ ᱜᱚᱜᱚ ᱟᱲᱟᱝ ᱡᱩᱫᱤ ᱪᱟᱵᱟ ᱞᱮᱠᱷᱟᱱ ᱱᱚᱰᱮ ᱱᱩᱠᱩ ᱥᱟᱱᱛᱟᱞ ᱡᱟᱹᱛ ᱪᱟ ᱡᱚᱱᱚᱜᱳᱥᱴᱤ ᱨᱮ ᱵᱷᱚᱨᱟᱣ ᱠᱚᱣᱟ ᱟᱨ ᱪᱟ ᱡᱚᱱᱚᱜᱳᱥᱴᱤ ᱨᱮ ᱵᱷᱚᱨᱟᱣ ᱠᱟᱛᱮ ᱛᱮᱦᱮᱧ ᱢᱟᱱᱮ ᱪᱟ ᱡᱚᱱᱚᱜᱳᱥᱴᱤᱭᱟᱜ ᱚᱠᱟᱴᱟᱜ ᱵᱷᱟᱥᱟ ᱠᱟᱱ, ᱚᱱᱟ ᱵᱟᱜᱟᱱᱤᱭᱟ ᱵᱷᱟᱥᱟ ᱨᱚᱲ ᱦᱩᱭᱩᱜ ᱛᱟᱵᱚᱱᱟ ᱟᱨ ᱟᱵᱚᱣᱟᱜ ᱞᱩᱝᱜᱤ ᱯᱟᱹᱧᱪᱤ ᱯᱟᱲᱦᱟᱴ ᱚᱠᱟ ᱠᱚ ᱠᱟᱱᱟ, ᱯᱟᱹᱧᱪᱤ ᱯᱟᱲᱦᱟᱴ ᱛᱩᱢᱫᱟᱜ ᱴᱟᱢᱟᱠ ᱵᱟᱫ ᱠᱟᱛᱮ ᱛᱮᱦᱮᱧ ᱪᱟ ᱡᱚᱱᱚᱜᱳᱥᱴᱤᱭᱟᱜ ᱞᱟᱞ ᱯᱟᱹᱲᱤ ᱵᱟᱸᱫᱮ ᱦᱩᱭᱩᱜ ᱛᱟᱵᱚᱱᱟ᱾ ᱟᱨ ᱚᱱᱠᱟᱛᱮ ᱡᱚᱱᱚᱜᱳᱥᱴᱤᱭᱟᱜ ᱚᱠᱟᱴᱟᱜ ᱟᱛᱢᱚ ᱯᱚᱨᱤᱪᱚᱭ, ᱡᱚᱱᱚᱜᱳᱥᱴᱤᱭᱟᱜ ᱚᱠᱟᱴᱟᱜ ᱵᱷᱚᱵᱤᱥᱥᱚᱛ, ᱚᱱᱟ ᱵᱷᱚᱵᱤᱥᱥᱚᱛ ᱥᱟᱱᱟᱢ ᱪᱟᱵᱟᱜᱼᱟ᱾ ᱱᱚᱣᱟ ᱠᱷᱟᱹᱛᱤᱨ ᱛᱮ ᱯᱩᱨᱟᱹ ᱟᱥᱟᱢ ᱫᱤᱥᱚᱢ ᱨᱮᱱ ᱦᱚᱲ ᱥᱚᱡᱟᱜᱽ ᱦᱩᱭᱩᱜᱼᱟ, ᱥᱚᱪᱮᱛᱚᱱᱚᱜ ᱦᱩᱭᱩᱜᱼᱟ᱾ ᱟᱨ ᱟᱥᱟᱢ ᱜᱚᱵᱷᱢᱮᱱᱴ ᱵᱤᱨᱩᱫᱷ ᱨᱮ ᱚᱠᱟᱴᱟᱜ ᱜᱚᱱᱚ ᱟᱱᱫᱳᱞᱚᱱ ᱮᱦᱚᱵ ᱠᱟᱱ, ᱱᱚᱣᱟ ᱜᱚᱱᱚ ᱟᱱᱫᱳᱞᱚᱱ ᱨᱮ ᱡᱮᱢᱚᱱ ᱟᱹᱛᱩ ᱟᱹᱛᱩ, ᱰᱤᱦᱟᱹᱛ ᱰᱤᱦᱟᱹᱛ, ᱜᱷᱟᱨᱚᱸᱡᱽ ᱜᱷᱟᱨᱚᱸᱡᱽ ᱨᱮ ᱡᱚᱛᱚ ᱦᱚᱲ ᱩᱰᱩᱠ ᱠᱟᱛᱮ ᱱᱚᱣᱟ ᱟᱥᱟᱢ ᱥᱚᱨᱠᱟᱨ ᱵᱚᱱ ᱩᱫᱩᱜ ᱮᱭᱟ ᱡᱮ ᱥᱟᱹᱨᱤ ᱜᱮᱢ ᱥᱩᱜᱟᱹᱲ ᱠᱟᱜ ᱞᱮᱭᱟ, ᱥᱟᱹᱨᱤ ᱜᱮᱢ ᱥᱟᱢᱴᱟᱣ ᱠᱟᱜ ᱞᱮᱭᱟ᱾ ᱟᱨ ᱱᱤᱭᱟᱹ ᱚᱠᱛᱮ ᱨᱮ ᱟᱥᱟᱢ ᱥᱚᱨᱠᱟᱨ ᱢᱤᱫᱴᱮᱱ ᱦᱩᱸᱥᱤᱭᱟᱨᱤ ᱮᱢᱟ ᱞᱮ ᱥᱟᱱᱟᱭᱮᱫ ᱞᱮᱭᱟ ᱡᱮ ᱡᱩᱫᱤ ᱦᱮᱸ ᱥᱟᱱᱛᱟᱞᱤ ᱥᱟᱵᱡᱮᱠᱴ ᱱᱚᱝᱠᱟ ᱠᱚ ᱢᱩᱪᱟᱹᱫᱟ, ᱱᱚᱝᱠᱟ ᱠᱚ ᱚᱪᱚᱜᱟ, ᱱᱤᱭᱟᱹ ᱠᱟᱛᱷᱟ ᱟᱹᱰᱤ ᱥᱯᱚᱥᱴᱚ ᱜᱮᱭᱟ᱾ ᱥᱟᱱᱛᱟᱞ ᱡᱚᱱᱚᱵᱚᱥᱚᱛᱤ ᱚᱧᱪᱚᱞ ᱨᱮ ᱛᱤᱱᱟᱹᱜ ᱮᱥᱟᱢᱤᱥ ᱢᱤᱰᱤᱭᱟᱢ ᱠᱚ ᱢᱮᱱᱟᱜᱼᱟ, ᱥᱟᱱᱟᱢ ᱮᱥᱟᱢᱤᱥ ᱢᱤᱰᱤᱭᱟᱢ ᱪᱟᱵᱟᱜᱼᱟ᱾ ᱟᱨ ᱱᱚᱣᱟ ᱮᱥᱟᱢᱤᱥ ᱢᱤᱰᱤᱭᱟᱢ ᱨᱮ ᱠᱚ ᱯᱟᱲᱦᱟᱜ ᱠᱟᱱ ᱡᱚᱛᱚ ᱥᱴᱩᱰᱮᱱᱴ ᱟᱠᱚᱣᱟᱜ ᱮᱥᱟᱢᱤᱥ ᱛᱮ ᱯᱟᱲᱦᱟᱜ ᱞᱟᱹᱜᱤᱫ ᱠᱚ ᱵᱚᱱᱫᱚᱭᱟ᱾ ᱤᱱᱨᱮ ᱟᱥᱟᱢ ᱥᱚᱨᱠᱟᱨ ᱨᱮ ᱚᱠᱟᱴᱟᱜ ᱮᱥᱟᱢᱤᱥ ᱡᱚᱱᱚᱜᱳᱥᱴᱤᱭᱟᱜ ᱠᱚᱞᱟ ᱠᱨᱤᱥᱴᱤ ᱵᱟᱲᱦᱟᱣ ᱞᱟᱹᱜᱤᱫ ᱩᱛᱟᱹᱨᱚᱱᱟ, ᱚᱠᱟᱴᱟᱜ ᱮᱥᱟᱢᱤᱥ ᱡᱚᱱᱚᱜᱳᱥᱴᱤᱭᱟᱜ ᱥᱚᱝᱥᱠᱨᱤᱛᱤ ᱵᱟᱲᱦᱟᱣᱟ? ᱱᱚᱣᱟ ᱚᱠᱛᱮ ᱨᱮ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱ ᱠᱷᱚᱱ ᱟᱥᱟᱢ ᱥᱚᱨᱠᱟᱨ ᱨᱮ ᱥᱩᱠᱤᱭᱟᱹ ᱞᱮ ᱮᱢᱟᱭ ᱠᱟᱱᱟ, ᱡᱮᱢᱚᱱ ᱟᱹᱰᱤ ᱤᱢᱤᱰᱤᱭᱮᱴ ᱡᱮ ᱵᱤᱴᱤᱥᱤ ᱜᱚᱵᱷᱢᱮᱱᱴ ᱵᱩᱡᱷᱟᱹᱣ ᱠᱟᱛᱮ ᱱᱚᱰᱮᱱᱟᱜ ᱚᱠᱟᱴᱟᱜ ᱦᱚᱠ ᱟᱹᱭᱫᱟᱹᱨᱤ ᱠᱟᱱ ᱛᱟᱠᱚ ᱯᱟᱲᱦᱟᱜ ᱨᱮᱭᱟᱜ ᱚᱠᱟᱴᱟᱜ ᱱᱤᱭᱟᱹ ᱫᱚᱢ ᱥᱟᱱᱛᱟᱞᱤ ᱥᱟᱵᱡᱮᱠᱴ ᱵᱟᱝ ᱦᱮᱡ ᱠᱟᱱ, ᱱᱚᱣᱟ ᱡᱮᱢᱚᱱ ᱤᱢᱤᱰᱤᱭᱮᱴ ᱥᱤᱞᱮᱵᱟᱥ ᱨᱮ ᱦᱤᱡᱩᱜ ᱥᱮᱫ ᱛᱮ ᱱᱩᱠᱩ ᱜᱤᱫᱽᱨᱟᱹ ᱯᱟᱲᱦᱟᱜ ᱨᱮᱭᱟᱜ ᱥᱩᱵᱤᱫᱷᱟ ᱠᱚ ᱧᱟᱢ᱾ ᱚᱠᱚᱭᱴᱟᱜ ᱥᱚᱨᱠᱟᱨ ᱠᱟᱱᱟ ᱛᱮᱦᱮᱧ ᱟᱥᱟᱢ ᱥᱚᱨᱠᱟᱨ ᱫᱚ ᱚᱱᱱᱟᱱᱱᱚ ᱡᱚᱱᱚᱜᱳᱥᱴᱤ ᱨᱮᱱ ᱪᱮᱫ ᱞᱮᱠᱟ ᱚᱵᱷᱤᱵᱷᱟᱵᱚᱠ ᱠᱟᱱᱟᱭ, ᱪᱮᱫ ᱞᱮᱠᱟ ᱜᱟᱨᱡᱮᱱ ᱠᱟᱱᱟᱭ, ᱥᱟᱱᱛᱟᱞ ᱡᱚᱱᱚᱜᱳᱥᱴᱤ ᱨᱮᱱ ᱦᱚᱸ ᱜᱨᱤᱦᱚᱛ ᱠᱟᱱᱟᱭ ᱟᱨ ᱜᱟᱨᱡᱮᱱ ᱠᱟᱱᱟᱭ᱾ ᱥᱟᱱᱛᱟᱞ ᱡᱟᱹᱛ ᱠᱷᱚᱱ ᱮᱴᱟᱜ ᱮᱴᱟᱜ ᱡᱚᱱᱚᱜᱳᱥᱴᱤ ᱪᱮᱫ ᱞᱮᱠᱟ ᱵᱷᱳᱴ ᱟᱨ ᱠᱷᱟᱡᱽᱱᱟ ᱠᱚ ᱮᱢ ᱠᱟᱣᱫᱮᱭᱟ, ᱛᱮᱦᱮᱧ ᱥᱟᱱᱛᱟᱞ ᱡᱟᱹᱛ ᱦᱚᱸ ᱵᱷᱳᱴ ᱟᱨ ᱠᱷᱟᱡᱽᱱᱟ ᱠᱚ ᱮᱢ ᱠᱟᱣᱫᱮᱭᱟ᱾ ᱛᱮᱦᱮᱧ ᱚᱱᱟᱛᱮ ᱥᱚᱨᱠᱟᱨᱮ ᱜᱚᱴᱷᱚᱱ ᱠᱮᱫᱟ᱾ ᱟᱨ ᱥᱚᱨᱠᱟᱨᱟᱜ ᱯᱟᱹᱦᱤᱞ ᱫᱟᱭᱤᱛᱛᱚ ᱠᱟᱱᱟ ᱡᱮ ᱟᱡ ᱚᱠᱟᱴᱟᱜ ᱥᱚᱨᱠᱟᱨᱮ ᱵᱮᱱᱟᱣ ᱠᱟᱫᱟ, ᱚᱱᱟ ᱥᱚᱨᱠᱟᱨᱟᱜ ᱱᱮᱛᱨᱤᱛᱛᱚ ᱨᱮ ᱢᱮᱱᱟᱜ ᱠᱚ ᱯᱨᱚᱛᱛᱮᱠᱴᱤ ᱡᱚᱱᱚᱜᱳᱥᱴᱤᱭᱟᱜ ᱚᱵᱷᱟᱵ ᱚᱵᱷᱤᱡᱳᱜᱽ ᱟᱸᱡᱚᱢ ᱨᱮᱭᱟᱜ᱾ ᱛᱮᱦᱮᱧ ᱟᱥᱟᱢ ᱥᱚᱨᱠᱟᱨ ᱥᱟᱱᱛᱟᱞ ᱡᱚᱱᱚᱜᱳᱥᱴᱤᱭᱟᱜ ᱚᱵᱷᱟᱵ ᱚᱵᱷᱤᱡᱳᱜᱽ ᱵᱟᱝ ᱟᱸᱡᱚᱢ ᱫᱚ ᱵᱟᱝ ᱟᱸᱡᱚᱢᱮᱫ ᱠᱟᱱ ᱜᱮᱭᱟ, ᱢᱮᱱᱠᱷᱟᱱ ᱚᱵᱷᱟᱵ ᱚᱵᱷᱤᱡᱳᱜᱽ ᱟᱸᱡᱚᱢ ᱠᱟᱛᱮ ᱱᱚᱣᱟ ᱚᱵᱷᱤᱡᱳᱜᱽ ᱨᱮᱭᱟᱜ, ᱱᱚᱣᱟ ᱚᱵᱷᱟᱵ ᱨᱮᱭᱟᱜ, ᱱᱚᱣᱟ ᱥᱚᱢᱟᱫᱷᱟᱱ ᱨᱮᱭᱟᱜ ᱡᱟᱦᱟᱱ ᱰᱟᱦᱟᱨ ᱵᱟᱭ ᱵᱮᱱᱟᱣᱮᱫ ᱠᱟᱱᱟ᱾ ᱟᱨ ᱚᱱᱟ ᱠᱷᱟᱹᱛᱤᱨ ᱛᱮᱜᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱥᱮ ᱥᱟᱱᱛᱟᱞ ᱡᱚᱱᱚᱜᱳᱥᱴᱤ ᱫᱚ ᱵᱷᱳᱴ ᱟᱥᱟᱢ ᱥᱚᱨᱠᱟᱨ ᱠᱚ ᱵᱮᱱᱟᱣ ᱞᱮᱫᱮᱭᱟ, ᱛᱟᱠᱤ 70 ᱵᱚᱪᱷᱚᱨ ᱚᱠᱚᱭ ᱜᱩᱞᱟᱢ ᱞᱮᱠᱟ ᱠᱚ ᱥᱤᱵᱟᱹᱲ ᱦᱚᱪᱚᱭᱮᱱ, ᱥᱟᱢᱴᱟᱣ ᱦᱚᱪᱚᱭᱮᱱ ᱠᱚ ᱟᱨ ᱠᱟᱹᱠᱤ ᱠᱚᱣᱟᱜ ᱢᱮᱫ ᱛᱮ ᱱᱩᱠᱩ ᱥᱟᱱᱛᱟᱞ ᱡᱚᱱᱚᱜᱳᱥᱴᱤ ᱠᱚ ᱧᱮᱞ ᱦᱚᱪᱚᱭᱮᱱ, ᱩᱱᱠᱩ ᱥᱟᱱᱛᱟᱞ ᱡᱚᱱᱚᱜᱳᱥᱴᱤᱭᱟᱜ ᱚᱵᱷᱟᱵ ᱚᱵᱷᱤᱡᱳᱜᱽ, ᱩᱱᱠᱩ ᱡᱚᱱᱚᱜᱳᱥᱴᱤᱭᱟᱜ ᱥᱤᱵᱟᱹᱲ ᱥᱟᱢᱴᱟᱣ ᱡᱮᱢᱚᱱ ᱚᱱᱟ ᱠᱷᱚᱱ ᱯᱷᱩᱨᱜᱟᱹᱞᱚᱜ ᱨᱮᱭᱟᱜ ᱱᱟᱣᱟ ᱥᱚᱨᱠᱟᱨ ᱠᱚ ᱵᱮᱱᱟᱣ ᱞᱮᱫᱮᱭᱟ, ᱡᱮᱢᱚᱱ ᱟᱠᱚᱣᱟᱜ ᱮᱥᱴᱤ ᱨᱮᱭᱟᱜ ᱚᱫᱷᱤᱠᱟᱨ, ᱟᱠᱚᱣᱟᱜ ᱱᱚᱣᱟ ᱟᱛᱢᱚ ᱯᱚᱨᱤᱪᱚᱭ, ᱱᱚᱣᱟ ᱥᱣᱟᱵᱷᱤᱢᱟᱱ, ᱚᱠᱟᱴᱟᱜ ᱥᱣᱟᱵᱷᱤᱢᱟᱱ ᱟᱛᱢᱚ ᱯᱚᱨᱤᱪᱚᱭ ᱨᱮᱭᱟᱜ ᱱᱚᱣᱟ ᱡᱮᱢᱚᱱ ᱠᱚ ᱨᱩᱣᱟᱹᱲ ᱧᱟᱢ, ᱱᱚᱣᱟ ᱠᱷᱟᱹᱛᱤᱨ ᱛᱮ ᱱᱟᱣᱟ ᱥᱚᱨᱠᱟᱨ ᱠᱚ ᱵᱮᱱᱟᱣ ᱠᱮᱫᱮᱭᱟ, ᱡᱮᱢᱚᱱ ᱡᱚᱱᱚᱜᱳᱥᱴᱤ ᱱᱤᱨᱟᱯᱚᱛᱛᱟ ᱠᱚ ᱧᱟᱢ ᱟᱨ ᱚᱱᱟᱜᱚᱛᱚ ᱫᱤᱱ ᱨᱮ ᱚᱱᱟ ᱚᱵᱷᱟᱵ ᱚᱵᱷᱤᱡᱳᱜᱽ ᱵᱟᱝ ᱛᱟᱦᱮᱱ, ᱚᱱᱟ ᱠᱷᱟᱹᱛᱤᱨ ᱛᱮ ᱥᱚᱨᱠᱟᱨ ᱠᱚ ᱵᱮᱱᱟᱣ ᱠᱮᱫᱮᱭᱟ᱾ ᱢᱮᱱᱠᱷᱟᱱ ᱛᱮᱦᱮᱧ ᱱᱩᱭ ᱥᱚᱨᱠᱟᱨ ᱚᱠᱟᱴᱟᱜ ᱯᱚᱨᱤᱠᱚᱞᱯᱚᱱᱟᱭᱮᱫ ᱠᱟᱱ ᱡᱮ ᱥᱟᱱᱛᱟᱞ ᱡᱟᱹᱛ ᱠᱚᱣᱟᱜ ᱡᱟᱹᱛ ᱧᱩᱛᱩᱢ ᱱᱚᱣᱟ ᱢᱚᱦᱚᱨ ᱢᱮᱴᱟᱣ ᱨᱮᱭᱟᱜ, ᱱᱚᱣᱟ ᱵᱤᱨᱩᱫᱽ ᱨᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱟᱹᱰᱤ ᱵᱨᱤᱦᱚᱛᱛᱚᱨ ᱜᱚᱱᱚ ᱟᱱᱫᱳᱞᱚᱱ ᱮ ᱮᱦᱚᱵ ᱠᱟᱫᱟ᱾ ᱟᱨ ᱱᱚᱣᱟ ᱟᱱᱫᱳᱞᱚᱱ ᱡᱩᱫᱤ ᱦᱮᱸ ᱟᱥᱟᱢ ᱥᱚᱨᱠᱟᱨ ᱱᱚᱣᱟ ᱥᱚᱢᱚᱥᱥᱟ ᱵᱟᱭ ᱥᱚᱢᱟᱫᱷᱟᱱᱟ, ᱚᱱᱠᱟ ᱠᱷᱟᱱ ᱫᱤᱞᱞᱤ ᱫᱷᱟᱹᱵᱤᱡ, ᱨᱟᱥᱴᱨᱚᱯᱚᱛᱤ ᱫᱷᱟᱹᱵᱤᱡ, ᱯᱨᱚᱫᱷᱟᱱ ᱢᱚᱱᱛᱨᱤ ᱫᱷᱟᱹᱵᱤᱡ, ᱱᱚᱣᱟ ᱡᱮ ᱟᱥᱟᱢ ᱨᱮᱱ 70 ᱵᱚᱪᱷᱚᱨ ᱥᱟᱱᱛᱟᱲ ᱡᱟᱹᱛ ᱠᱚ ᱥᱤᱵᱟᱹᱲ ᱦᱚᱪᱚᱭᱮᱱ, ᱥᱟᱱᱛᱟᱲ ᱦᱚᱪᱚᱭᱮᱱ, ᱱᱚᱣᱟ ᱨᱮᱭᱟᱜ ᱵᱟᱨᱛᱟ ᱥᱮ ᱱᱚᱣᱟ ᱨᱮᱭᱟᱜ ᱰᱷᱟᱹᱨᱣᱟᱹ ᱠᱮᱱᱫᱨᱤᱭᱚ ᱫᱷᱟᱹᱵᱤᱡ ᱮ ᱤᱫᱤᱭᱟ᱾ ᱠᱚᱠᱲᱟᱡᱷᱟᱲ ᱰᱤᱥᱴᱨᱤᱠᱴ ᱨᱮᱱ ᱟᱥᱩ ᱨᱮᱱ ᱡᱮᱱᱟᱨᱮᱞ ᱥᱮᱠᱨᱮᱴᱟᱨᱤ᱾ ᱟᱞᱮᱭᱟᱜ ᱢᱟᱭᱟᱢ ᱨᱮᱫᱚ ᱥᱟᱱᱛᱟᱞ, ᱟᱞᱮᱭᱟᱜ ᱢᱟᱭᱟᱢ ᱨᱮᱫᱚ ᱥᱤᱫᱟᱹ ᱠᱟᱹᱱᱦᱩ, ᱡᱤᱣᱤ ᱪᱟᱞᱟᱜ ᱵᱟᱞᱮ ᱵᱚᱛᱚᱨᱚᱜᱼᱟ, ᱥᱳᱱᱟ ᱥᱟᱱᱛᱟᱞ ᱫᱚᱞᱮ ᱵᱟᱧᱪᱟᱣ ᱜᱮᱭᱟ᱾ ᱟᱞᱮᱭᱟᱜ ᱢᱟᱭᱟᱢ ᱨᱮᱫᱚ ᱥᱟᱱᱛᱟᱞ, ᱟᱞᱮᱭᱟᱜ ᱢᱟᱭᱟᱢ ᱨᱮᱫᱚ ᱥᱤᱫᱟᱹ ᱠᱟᱹᱱᱦᱩ, ᱡᱤᱣᱤ ᱪᱟᱞᱟᱜ ᱵᱟᱞᱮ ᱵᱚᱛᱚᱨᱚᱜᱼᱟ, ᱥᱳᱱᱟ ᱥᱟᱱᱛᱟᱞ ᱫᱚᱞᱮ ᱵᱟᱧᱪᱟᱣ ᱜᱮᱭᱟ᱾ ᱫᱮᱵᱚᱱ ᱦᱚᱦᱚ ᱥᱟᱱᱛᱟᱞ, ᱛᱮᱵᱚᱱ ᱨᱟᱹᱜᱟᱹ ᱵᱚᱭᱦᱟ ᱡᱚᱭ ᱥᱟᱱᱛᱟᱞ᱾